ᱛᱚᱵᱮ ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱠᱤ ᱥᱟᱱᱛᱷᱟᱞᱤ ᱯᱷᱤᱞᱢ ᱨᱮ ᱡᱟᱦᱟᱸ ᱵᱷᱤᱞᱮᱱ ᱠᱚ ᱛᱟᱦᱮᱱ ᱠᱟᱱᱟ, ᱩᱱᱠᱩ ᱪᱮᱫ ᱞᱮᱠᱟᱛᱮ ᱢᱚᱛᱞᱚᱵ ᱠᱚ ᱮᱫᱽᱨᱮᱜ ᱠᱟᱱᱟ᱾ ᱛᱚ ᱦᱟᱞ ᱯᱷᱤᱞᱦᱟᱞ ᱨᱮ ᱢᱤᱫᱴᱮᱱ ᱦᱤᱱᱫᱤ ᱢᱩᱵᱷᱤ ᱦᱮᱡ ᱞᱮᱱᱟ ᱟᱨ ᱚᱱᱟ ᱢᱩᱵᱷᱤ ᱨᱮᱱᱟᱜ ᱧᱩᱛᱩᱢ ᱛᱟᱦᱮᱱᱟ ᱮᱱᱤᱢᱟᱞ, ᱡᱟᱦᱟᱸ ᱨᱮᱵᱚᱱ ᱧᱮᱞ ᱧᱟᱢ ᱞᱮᱫᱮᱭᱟ ᱨᱚᱱᱵᱤᱨ ᱠᱟᱯᱩᱨ᱾ ᱟᱨ ᱚᱱᱟ ᱨᱮᱱ ᱚᱯᱳᱱᱮᱱᱴ ᱭᱟᱱᱤ ᱜᱩᱱᱰᱟ ᱫᱚ ᱛᱟᱦᱮᱸ ᱞᱮᱱᱟ ᱟᱵᱚᱨᱮᱱ ᱟᱭᱢᱟ ᱦᱚᱲ ᱨᱮᱱ ᱯᱷᱮᱵᱟᱨᱮᱴ ᱦᱤᱨᱳ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱵᱚᱵᱤ ᱫᱮᱣᱟᱞ᱾ ᱛᱚ ᱡᱟᱦᱟᱸ ᱨᱮ ᱚᱱᱟ ᱯᱷᱤᱞᱢ ᱨᱮ ᱚᱱᱠᱟ ᱥᱤᱱ ᱛᱟᱦᱮᱸ ᱞᱮᱱᱟ ᱠᱤ ᱵᱚᱵᱤ ᱫᱮᱣᱟᱞ ᱢᱚᱛᱞᱚᱵ ᱮᱫᱽᱨᱮ ᱵᱟᱝ ᱦᱮᱡ ᱟᱭ ᱠᱟᱱ ᱛᱟᱦᱮᱸᱫ᱾ ᱛᱚ ᱩᱱ ᱨᱮᱠᱚ ᱞᱟᱹᱭ ᱟᱫᱮᱭᱟ ᱠᱤ ᱤᱢᱮᱡᱤᱱ ᱢᱮ ᱠᱤ ᱟᱢ ᱫᱟᱫᱟ ᱡᱟᱦᱟᱸᱭ ᱢᱮᱱᱟᱭᱟ ᱥᱟᱱᱤ ᱫᱮᱣᱟᱞ, ᱩᱱᱤ ᱠᱚ ᱜᱚᱡᱮ ᱠᱟᱱᱟ᱾ ᱛᱚ ᱩᱱ ᱨᱮᱜᱮ ᱩᱱᱤ ᱡᱟᱫᱟ ᱮᱫᱽᱨᱮ ᱦᱮᱡ ᱟᱫᱮᱭᱟ ᱟᱨ ᱚᱱᱟᱨᱮ ᱢᱚᱛᱞᱚᱵ ᱡᱟᱫᱟ ᱮᱫᱽᱨᱮ ᱩᱫᱩᱜ ᱠᱟᱫᱟᱭ᱾ ᱛᱚ ᱥᱟᱱᱛᱷᱟᱞᱤ ᱯᱷᱤᱞᱢ ᱨᱮᱦᱚᱸ ᱠᱩᱪ ᱚᱱᱠᱟ ᱜᱮ ᱦᱩᱭᱩᱜ ᱠᱟᱱᱟ, ᱡᱟᱦᱟᱸ ᱛᱤᱱᱟᱹᱜ ᱜᱩᱱᱰᱟᱹ ᱠᱚ ᱛᱟᱦᱮᱱ ᱠᱟᱱᱟ, ᱠᱩᱪ ᱚᱱᱠᱟᱱ ᱥᱤᱱ ᱛᱟᱦᱮᱱ ᱠᱟᱱᱟ ᱡᱟᱦᱟᱸ ᱫᱚ ᱤᱢᱮᱡᱤᱱ ᱞᱟᱹᱜᱤᱫ ᱠᱚ ᱞᱟᱹᱭ ᱟᱠᱚ ᱠᱟᱱᱟ ᱠᱤ ᱟᱯᱮ ᱠᱚᱞᱯᱚᱱᱟᱭ ᱯᱮ ᱠᱤ ᱟᱢᱨᱮᱱ ᱚᱲᱟᱜ ᱦᱚᱲ ᱥᱟᱶᱛᱮ, ᱟᱢᱨᱮᱱ ᱵᱚᱭᱦᱟ ᱥᱟᱶᱛᱮ, ᱟᱢᱨᱮᱱ ᱵᱟᱵᱟ ᱥᱟᱶᱛᱮ ᱱᱚᱝᱠᱟ ᱦᱩᱭᱩᱜ ᱠᱟᱱᱟ, ᱛᱟᱵ ᱩᱱᱠᱩ ᱢᱤᱫᱴᱮᱡ ᱮᱫᱽᱨᱮ ᱦᱮᱡ ᱟᱠᱚ ᱠᱟᱱᱟ ᱟᱨ ᱚᱱᱟ ᱢᱩᱵᱷᱤ ᱨᱮ ᱟᱠᱚᱣᱟᱜ ᱮᱫᱽᱨᱮ ᱠᱚ ᱫᱮᱠᱷᱟᱣ ᱮᱫᱟ᱾ ᱪᱮᱫᱟᱜ ᱥᱮ ᱢᱤᱫᱴᱮᱡ ᱮᱠᱴᱤᱝ ᱠᱮ ᱫᱩᱱᱤᱭᱟ ᱨᱮᱫᱚ ᱥᱟᱱᱟᱢᱟᱜ ᱯᱚᱥᱤᱵᱚᱞ ᱢᱮᱱᱟᱜᱼᱟ, ᱢᱤᱫᱴᱮᱡ ᱨᱟᱜ ᱦᱚᱸ ᱯᱚᱥᱤᱵᱚᱞ ᱢᱮᱱᱟᱜ ᱜᱮᱭᱟ, ᱞᱮᱠᱤᱱ ᱮᱫᱽᱨᱮ ᱫᱚ ᱛᱟᱵ ᱜᱮ ᱦᱩᱭᱩᱜᱼᱟ ᱡᱟᱵ ᱚᱱᱠᱟ ᱠᱩᱪ ᱥᱤᱱ ᱛᱟᱦᱮᱱᱟ ᱭᱟ ᱚᱱᱠᱟ ᱯᱨᱤᱵᱷᱤᱭᱟᱥ ᱜᱷᱚᱴᱱᱟ ᱠᱮ ᱵᱟᱨᱮ ᱛᱮ ᱩᱱᱠᱩ ᱠᱚ ᱞᱟᱹᱭ ᱟᱠᱚᱣᱟ, ᱛᱟᱵ ᱜᱮ ᱦᱩᱭ ᱫᱟᱲᱮᱭᱟᱜᱼᱟ᱾ ᱛᱚ ᱛᱤᱦᱤᱧᱟᱜ ᱵᱷᱤᱰᱤᱭᱳ ᱨᱮᱵᱚᱱ ᱵᱟᱲᱟᱭ ᱠᱮᱫᱟ ᱠᱤ ᱪᱮᱫ ᱞᱮᱠᱟᱨᱮ ᱟᱵᱚ ᱥᱟᱱᱛᱷᱟᱞᱤ ᱮᱞᱵᱟᱢ ᱤᱱᱰᱟᱥᱴᱨᱤ ᱭᱟ ᱛᱚ ᱯᱷᱤᱞᱢ ᱤᱱᱰᱟᱥᱴᱨᱤ ᱨᱮ ᱡᱮ ᱮᱫᱽᱨᱮ ᱨᱮᱭᱟᱜ ᱥᱤᱱ ᱠᱚ ᱩᱫᱩᱜ ᱮᱫᱟ ᱟᱨ ᱚᱱᱟ ᱯᱷᱟᱭᱱᱟᱞᱤ ᱢᱚᱛᱞᱚᱵ ᱠᱨᱤᱭᱮᱴᱤᱵᱷᱤᱴᱤ ᱠᱚ ᱮᱢ ᱫᱟᱲᱮᱭᱟᱜ ᱠᱟᱱᱟ᱾ ᱛᱚ ᱡᱟᱦᱟᱸᱴᱟᱜ ᱯᱟᱥᱴ ᱥᱤᱱ ᱭᱟ ᱯᱟᱥᱴ ᱨᱮ ᱡᱟᱦᱟᱸᱴᱟᱜ ᱜᱷᱚᱴᱱᱟ ᱦᱩᱭᱩᱜ ᱠᱟᱱᱟ, ᱚᱱᱟ ᱵᱟᱨᱮ ᱛᱮᱠᱚ ᱞᱟᱹᱭ ᱟᱠᱚ ᱠᱟᱱᱟ, ᱭᱟ ᱛᱚ ᱩᱱᱠᱩ ᱨᱮᱱ ᱡᱟᱦᱟᱸ ᱠᱟᱹᱨᱤᱵᱤ ᱢᱮᱱᱟᱜ ᱠᱚ ᱩᱱᱠᱩ ᱵᱟᱨᱮᱛᱮ ᱡᱟᱦᱟᱸ ᱢᱤᱫᱴᱮᱡ ᱠᱩᱪ ᱤᱵᱷᱮᱱᱴ ᱠᱨᱤᱭᱮᱴ ᱠᱟᱱᱟ᱾ ᱛᱚ ᱚᱱᱟᱛᱮ ᱮᱫᱽᱨᱮ ᱦᱮᱡ ᱟᱠᱚ ᱠᱟᱱᱟ ᱟᱨ ᱚᱱᱟᱨᱮ ᱯᱷᱟᱭᱱᱟᱞᱤ ᱥᱟᱠᱥᱮᱥᱯᱷᱩᱞ ᱮᱫᱽᱨᱮ ᱨᱮᱱᱟᱜ ᱨᱳᱞ ᱠᱚ ᱱᱤᱵᱷᱟᱣ ᱫᱟᱲᱮᱭᱟᱜ ᱠᱟᱱᱟ᱾ ᱛᱚ ᱛᱤᱦᱤᱧᱟᱜ ᱵᱷᱤᱰᱤᱭᱳ ᱨᱮᱵᱚᱱ ᱵᱟᱲᱟᱭ ᱠᱮᱫᱟ ᱠᱤ ᱥᱟᱱᱛᱷᱟᱞᱤ ᱨᱮᱱ ᱵᱷᱤᱞᱮᱱ ᱪᱮ ᱡᱟᱦᱟᱸᱴᱟᱜ ᱯᱷᱤᱞᱢ ᱨᱮᱱ ᱜᱮ ᱵᱷᱤᱞᱮᱱ ᱪᱮᱫ ᱞᱮᱠᱟᱛᱮ ᱮᱫᱽᱨᱮ ᱠᱚ ᱦᱮᱡ ᱦᱚᱪᱚᱭᱮᱫ ᱛᱟᱠᱚᱣᱟ᱾ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱱᱤᱛ ᱦᱟᱹᱵᱤᱡ ᱯᱮ ᱧᱮᱞ ᱠᱮᱫᱟ ᱚᱱᱟ ᱞᱟᱹᱜᱤᱫ ᱛᱮ᱾ ᱦᱳᱭ ᱜᱮᱞᱚ᱾